ᱱᱚᱰᱮ ᱫᱚ ᱱᱟᱜ ᱫᱤᱫᱤ ᱛᱟᱠᱚ ᱢᱮᱱᱟᱜ ᱠᱚᱣᱟ᱾ ᱱᱚᱛᱮ, ᱱᱚᱛᱮ ᱠᱟᱹᱴᱤᱡ᱾ ᱦᱳᱭ᱾ ᱟᱵᱚ ᱢᱮᱱᱟᱜ ᱵᱚᱱᱟ᱾ ᱟᱫᱚ ᱥᱟᱦᱚᱵ ᱟᱠᱟᱱᱟ ᱯᱮ ᱛᱚ? ᱦᱮᱸ᱾ ᱱᱩᱠᱤᱱ ᱱᱟᱜ ᱵᱟᱨᱭᱟ ᱵᱤᱴᱤ ᱛᱟᱹᱠᱤᱱ ᱱᱟᱣᱟᱱ ᱠᱤᱱ ᱞᱮ ᱟᱹᱜᱩ ᱛᱚᱨᱟ ᱟᱠᱟᱫ ᱠᱤᱱᱟ ᱫᱩᱢᱠᱟᱹ ᱫᱤᱥᱚᱢ ᱨᱮᱱ᱾ ᱟᱹᱰᱤ ᱨᱟᱹᱥᱠᱟᱹ ᱠᱤᱱ ᱦᱮᱡ ᱟᱠᱟᱱᱟ ᱵᱟ ᱵᱤᱴᱤ? ᱪᱮᱫ ᱵᱤᱴᱤ ᱧᱩᱛᱩᱢ ᱛᱟᱢ? ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱵᱞᱚᱜ ᱛᱟᱵᱚᱱ ᱱᱟᱦᱟᱜ ᱦᱚᱞᱟ ᱫᱚ ᱵᱚᱱᱫ ᱞᱮᱱᱟ᱾ ᱟᱫᱚ ᱦᱚᱞᱟ ᱫᱚ ᱢᱟᱱᱮ ᱡᱟᱹᱥᱛᱤ ᱧᱚᱜ ᱛᱟᱵᱚᱱ ᱟᱲᱟᱝ ᱠᱟᱹᱴᱤᱡ ᱫᱟᱵᱟ ᱧᱚᱜ ᱞᱮᱱᱟ, ᱦᱮᱸ ᱪᱮ? ᱟᱫᱚ ᱚᱱᱟ ᱠᱷᱟᱹᱛᱤᱨ ᱵᱞᱚᱜ ᱵᱟᱝ ᱵᱮᱱᱟᱣ ᱦᱩᱭ ᱞᱮᱱᱟ ᱦᱚᱞᱟ᱾ ᱱᱚᱣᱟ ᱱᱟᱦᱟᱜ ᱟᱲᱟᱝ ᱠᱟᱹᱴᱤᱡ ᱫᱟᱵᱟ ᱧᱚᱜ ᱞᱮᱱᱟ, ᱦᱮᱸ ᱪᱮ? ᱱᱚᱣᱟ ᱴᱷᱚᱱᱫᱟ ᱛᱮ, ᱦᱮᱸ ᱪᱮ? ᱚᱱᱟ ᱠᱷᱟᱹᱛᱤᱨ ᱱᱟᱦᱟᱜ ᱵᱞᱚᱜ ᱵᱟᱝ ᱦᱤᱡᱩᱜ ᱠᱟᱱ ᱛᱟᱦᱮᱸᱫ᱾ ᱛᱚ ᱛᱮᱦᱮᱧ ᱫᱚ ᱱᱚᱜᱼᱚ ᱱᱚᱝᱠᱟ ᱱᱟᱦᱟᱜ ᱟᱣᱟᱡᱽ ᱟᱸᱡᱚᱢᱚᱜ ᱠᱟᱱᱟ, ᱴᱷᱤᱠᱟᱹᱭᱮᱫ ᱜᱮᱭᱟ ᱯᱮ, ᱦᱮᱸ ᱪᱮ? ᱟᱨ ᱱᱚᱰᱮ ᱱᱟᱦᱟᱜ ᱛᱮᱦᱮᱧ ᱫᱚ ᱱᱟᱦᱟᱜ ᱱᱚᱣᱟ ᱪᱮᱱ ᱨᱮᱱᱟᱜ ᱢᱩᱪᱟᱹᱫ ᱯᱨᱳᱜᱨᱟᱢ ᱱᱟᱦᱟᱜ᱾ ᱟᱫᱚ ᱱᱤᱛᱚᱜ ᱫᱚ ᱱᱟᱦᱟᱜ ᱚᱲᱟᱜ ᱞᱮ ᱪᱟᱞᱟᱜ ᱞᱟᱹᱜᱤᱫ ᱱᱟ᱾ ᱟᱨ ᱱᱚᱣᱟ ᱡᱟᱭᱜᱟ ᱫᱚ ᱦᱩᱭᱩᱜ ᱠᱟᱱᱟ ᱨᱚᱜᱷᱩᱱᱟᱛᱷᱯᱩᱨ, ᱡᱟᱦᱟᱸ ᱠᱤ ᱱᱚᱰᱮ ᱮᱠᱞᱚᱵᱽᱭᱚ ᱨᱮᱥᱤᱰᱮᱱᱥᱤᱭᱟᱞ ᱥᱠᱩᱞ ᱚᱱᱮ ᱚᱸᱰᱮ ᱢᱮᱱᱟᱜᱼᱟ ᱱᱟᱦᱟᱜ᱾ ᱱᱚᱣᱟ ᱫᱚ ᱨᱚᱜᱷᱩᱱᱟᱛᱷᱯᱩᱨ ᱡᱚᱝᱜᱚᱞ ᱢᱚᱦᱚᱞ ᱯᱷᱩᱴᱵᱚᱞ ᱜᱨᱟᱣᱩᱱᱰ ᱠᱟᱱᱟ, ᱦᱮᱸ ᱥᱮ᱾ ᱟᱨ ᱛᱟᱵᱚᱱ ᱱᱚᱜᱼᱚ ᱱᱚᱝᱠᱟᱱᱟᱜ ᱜᱟᱹᱰᱤ ᱱᱟᱦᱟᱜ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ ᱦᱟᱸᱜ ᱱᱚᱰᱮ, ᱚᱸᱰᱮ ᱯᱩᱱᱭᱟ ᱢᱮᱱᱟᱜᱼᱟ, ᱱᱚᱰᱮ ᱢᱤᱫᱴᱟᱝ, ᱛᱟᱨᱯᱚᱨᱮ ᱴᱨᱚᱠ ᱛᱟᱵᱚᱱ ᱱᱚᱛᱮ ᱨᱮ, ᱟᱨ ᱱᱚᱣᱟ ᱛᱟᱵᱚᱱ ᱥᱟᱣᱩᱱᱰ ᱜᱟᱹᱰᱤ᱾ ᱠᱷᱟᱹᱞᱤ ᱱᱟᱦᱟᱜ ᱢᱤᱫᱴᱟᱝ ᱜᱟᱹᱰᱤ ᱢᱟᱲᱟᱝ ᱠᱟᱱᱟ, ᱡᱟᱦᱟᱸ ᱨᱮᱠᱤ ᱞᱚᱠᱷᱚᱱ ᱫᱟ ᱟᱨ ᱫᱚᱥᱨᱚᱛ ᱫᱟ ᱟᱨ ᱟᱨᱥᱤ ᱵᱟᱹᱵᱩ ᱛᱟᱠᱚ ᱠᱚ ᱢᱟᱲᱟᱝ ᱠᱟᱱᱟ᱾ ᱟᱨ ᱵᱟᱫ ᱵᱟᱹᱠᱤ ᱫᱚ ᱱᱟᱦᱟᱜ ᱜᱟᱹᱰᱤ ᱡᱷᱚᱛᱚ ᱜᱮ ᱢᱮᱱᱟᱜᱼᱟ᱾ ᱛᱚ ᱦᱚᱞᱟ ᱢᱤᱫ ᱫᱷᱟᱣ ᱯᱷᱟᱸᱥᱟᱣ ᱞᱮᱱ ᱛᱟᱞᱮᱭᱟ ᱱᱚᱣᱟ ᱴᱨᱚᱠ, ᱟᱨ ᱛᱮᱦᱮᱧ ᱦᱚᱸ ᱱᱟᱦᱟᱜ ᱯᱷᱟᱸᱥᱟᱜᱼᱟ ᱥᱮ ᱪᱤᱠᱟᱹᱜᱼᱟ, ᱚᱱᱟ ᱱᱟᱦᱟᱜ ᱰᱟᱣᱩᱴ ᱵᱩᱡᱷᱟᱹᱜ ᱠᱟᱱᱟ᱾ ᱴᱷᱤᱠ ᱜᱮᱭᱟ ᱛᱟᱵᱚᱱ ᱱᱟᱦᱟᱜ ᱛᱮᱦᱮᱧᱟᱜ ᱵᱞᱚᱜ ᱫᱚ ᱱᱟᱦᱟᱜ ᱚᱲᱟᱜ ᱫᱷᱟᱹᱵᱤᱡ ᱱᱟᱦᱟᱜ ᱥᱮᱴᱮᱨᱚᱜᱼᱟ, ᱦᱮᱸ ᱪᱮ? ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱫᱚ ᱛᱟᱵᱚᱱ ᱵᱟᱹᱭ ᱵᱟᱹᱭ ᱛᱮ ᱜᱟᱹᱰᱤ ᱠᱚ ᱩᱰᱩᱠ ᱡᱟᱣᱨᱟᱜ ᱠᱟᱱᱟ᱾ ᱴᱨᱚᱠ ᱛᱟᱵᱚᱱ ᱱᱟᱦᱟᱜ ᱢᱤᱫᱴᱟᱝ ᱯᱩᱸᱰᱟᱜ ᱩᱰᱩᱠᱮᱱᱟ, ᱟᱨ ᱱᱚᱛᱮ ᱨᱮ ᱠᱟᱹᱴᱤᱡ ᱜᱟᱹᱰᱤ ᱵᱟᱨᱭᱟ ᱱᱟᱦᱟᱜ ᱩᱰᱩᱠᱮᱱᱟ᱾ ᱛᱟᱨᱯᱚᱨᱮ ᱱᱟᱦᱟᱜ ᱥᱟᱣᱩᱱᱰ ᱜᱟᱹᱰᱤ ᱱᱟᱦᱟᱜ ᱩᱰᱩᱠᱚᱜ ᱠᱟᱱ ᱛᱟᱞᱮᱭᱟ᱾ ᱦᱚᱞᱟ ᱴᱨᱚᱠ ᱱᱟᱦᱟᱜ ᱚᱱᱟ ᱡᱟᱦᱟᱸ ᱥᱴᱮᱡᱽ ᱴᱨᱚᱠ ᱛᱟᱵᱚᱱ ᱚᱠᱟᱨᱮ ᱯᱷᱟᱸᱥᱟᱣ ᱞᱮᱱ ᱛᱟᱦᱮᱸᱫ, ᱩᱱᱤᱧ ᱫᱮᱠᱷᱟᱣ ᱟᱯᱮ ᱠᱟᱱ ᱛᱟᱦᱮᱸᱫ ᱪᱮᱫ ᱞᱮᱠᱟ ᱵᱚᱞᱚ ᱪᱟᱵᱟ ᱞᱮᱱᱟ᱾ ᱦᱚᱞᱟ ᱢᱟ ᱵᱞᱚᱜ ᱦᱚᱸ ᱵᱟᱹᱧ ᱵᱮᱱᱟᱣ ᱫᱟᱲᱮᱭᱟᱜᱼᱟ, ᱯᱩᱨᱟᱹᱧ ᱜᱩᱸᱜᱽᱨᱩᱡ ᱪᱟᱵᱟ ᱞᱮᱱᱟ ᱥᱮ᱾ ᱟᱫᱚ ᱠᱷᱟᱹᱞᱤ ᱡᱟᱭᱜᱟ ᱛᱮᱫ ᱤᱧ ᱫᱮᱠᱷᱟᱣ ᱟᱯᱮ ᱠᱟᱱ ᱛᱟᱵᱚᱱᱟ ᱪᱮᱫ ᱞᱮᱠᱟ ᱵᱚᱞᱚ ᱞᱮᱱᱟ, ᱛᱤᱱᱟᱹᱜ ᱜᱟᱹᱦᱤᱨ ᱨᱮ᱾ ᱛᱟᱨᱯᱚᱨᱮ ᱛᱮᱦᱮᱧ ᱫᱚ ᱱᱟᱦᱟᱜ ᱦᱟᱸᱰᱮ ᱠᱚ ᱩᱰᱩᱠ ᱠᱮᱜᱼᱟ, ᱚᱸᱰᱮ ᱪᱮᱰᱮᱧ ᱧᱚᱜ ᱡᱟᱭᱜᱟ ᱨᱮ᱾ ᱛᱟᱨᱯᱚᱨᱮ ᱱᱤᱛᱚᱜ ᱱᱟᱦᱟᱜ ᱵᱟᱫ ᱵᱟᱹᱠᱤ ᱱᱟᱦᱟᱜ ᱪᱮᱫ ᱠᱚ ᱵᱟᱠᱚ ᱞᱳᱰ ᱞᱮᱜᱼᱟ, ᱚᱱᱟ ᱠᱚᱠᱚ ᱞᱳᱰᱮᱜᱼᱟ᱾ ᱱᱚᱜᱼᱚ ᱱᱚᱰᱮ ᱛᱟᱵᱚᱱ ᱯᱩᱨᱟᱹ ᱵᱚᱞᱚ ᱞᱮᱱᱟ᱾ ᱱᱚᱝᱠᱟᱛᱮ ᱦᱮᱡ ᱮᱱᱟ, ᱯᱩᱨᱟᱹ ᱱᱚᱰᱮ ᱯᱷᱚᱥ ᱠᱚᱨᱮ ᱵᱚᱞᱚᱭᱮᱱᱟ᱾ ᱱᱚᱰᱮ ᱱᱟᱜ ᱠᱚ ᱞᱳᱰ ᱮᱜᱼᱟ ᱱᱤᱛᱚᱜ ᱫᱚ, ᱪᱮᱰᱮᱧ ᱧᱚᱜ ᱨᱮ ᱤᱫᱤ ᱠᱟᱛᱮᱫ ᱵᱟᱫ ᱵᱟᱹᱠᱤ ᱥᱟᱢᱟᱱ ᱠᱚ᱾ ᱛᱟᱨᱯᱚᱨᱮ ᱦᱟᱱᱛᱮ ᱠᱷᱚᱱᱟᱜ ᱦᱤᱡᱩᱜ ᱠᱟᱱ ᱛᱟᱵᱚ ᱜᱟᱹᱰᱤ ᱠᱚ᱾ ᱱᱩᱭ ᱛᱟᱞᱮ ᱟᱞᱮ ᱢᱮᱨᱚᱢ ᱜᱩᱯᱤ ᱠᱚᱲᱟ ᱢᱤᱫᱴᱟᱝ ᱢᱮᱨᱚᱢᱮ ᱯᱟᱸᱡᱟᱭᱮᱫ ᱠᱚᱣᱟ᱾ ᱚᱠᱟ ᱥᱮᱱ ᱛᱟᱨ ᱢᱮᱨᱚᱢ ᱠᱚ ᱪᱟᱞᱟᱣ ᱢᱮᱨᱚᱢ? ᱦᱳᱭ᱾ ᱯᱟᱞᱮ ᱦᱟᱱᱠᱩ ᱛᱟᱨᱟ? ᱦᱳᱭ, ᱯᱟᱞᱮ᱾ ᱢᱟᱥᱮ, ᱢᱟᱥᱮ, ᱚᱱᱛᱮ ᱧᱮᱞ ᱠᱚᱢ ᱩᱱᱠᱩ᱾ ᱟᱞᱮᱭᱟᱜ ᱜᱟᱹᱰᱤ ᱨᱤᱱ ᱯᱮᱥᱮᱧᱡᱟᱨ ᱠᱚ ᱱᱩᱠᱩ ᱠᱚ᱾ ᱟᱢ ᱫᱚ ᱚᱠᱟ ᱜᱟᱹᱰᱤ ᱨᱮ? ᱦᱚᱞᱟ ᱟᱹᱰᱤ ᱜᱷᱟᱴᱟ ᱠᱤᱫᱤᱧᱟᱭ᱾ ᱱᱚᱣᱟ ᱜᱟᱹᱰᱤ ᱛᱤᱧ, ᱱᱚᱣᱟ᱾ ᱱᱚᱣᱟ ᱜᱟᱹᱰᱤ ᱜᱮ? ᱚ ᱦᱚᱸ᱾ ᱟᱪᱪᱷᱟ, ᱱᱚᱣᱟ ᱜᱟᱹᱰᱤ ᱨᱮ ᱢᱤᱫᱴᱟᱝ ᱠᱚᱲᱟ ᱜᱤᱫᱽᱨᱟᱹ ᱠᱚ ᱩᱴᱷᱟᱹᱣ ᱠᱟᱱ ᱛᱮ? ᱟᱨ ᱱᱚᱛᱮ ᱨᱮ ᱛᱟᱵᱚᱱ ᱵᱤᱨᱵᱷᱟᱱ ᱵᱟᱹᱵᱩ ᱯᱩᱨᱟᱹ ᱯᱷᱨᱮᱥ ᱠᱟᱛᱮ ᱫᱩᱲᱩᱵ ᱟᱠᱟᱱᱟᱭ᱾ ᱪᱟ ᱠᱚ ᱧᱩ ᱦᱩᱭᱱᱟ᱾ ᱚ, ᱱᱚᱣᱟ ᱠᱚ ᱫᱚᱦᱚ ᱠᱟᱜ ᱢᱮ ᱩᱱᱤᱭᱟᱜ ᱡᱟᱭᱜᱟ ᱨᱮ᱾ ᱪᱟ ᱠᱚ ᱧᱩ ᱵᱟᱲᱟ ᱠᱟᱛᱮ ᱵᱚ ᱫᱩᱲᱩᱵ ᱟᱠᱟᱱᱟ, ᱩᱰᱩᱠᱚᱜᱼᱟ ᱵᱚᱱ ᱱᱤᱛᱚᱜ ᱫᱚ᱾ ᱦᱮᱸ᱾ ᱮ ᱵᱟᱹᱵᱩ, ᱱᱟᱭᱟ ᱜᱟᱹᱰᱤᱭᱟ᱾ ᱱᱮ ᱩᱰᱩᱠᱚᱜ ᱠᱟᱱ ᱛᱟᱵᱚᱣᱟ᱾ ᱛᱩᱢ ᱵᱟᱪᱷᱟ ᱟᱞᱚ ᱵᱚᱞᱚᱱ ᱢᱟ, ᱛᱩᱢ ᱵᱟᱪᱷᱟ ᱟᱞᱚ ᱵᱚᱞᱚᱱ ᱢᱟ, ᱟᱞᱚ ᱵᱚᱞᱚᱱ ᱢᱟ, ᱟᱞᱚ ᱵᱚᱞᱚᱱ ᱢᱟ᱾ ᱡᱟᱦᱳ ᱵᱟᱝ ᱵᱚᱞᱚ ᱞᱮᱱᱟ᱾ ᱡᱟᱦᱳ ᱩᱰᱩᱠ ᱮᱱᱟ᱾ ᱟᱹᱰᱤ ᱟᱹᱰᱤ ᱫᱷᱚᱱᱭᱚᱵᱟᱫ ᱪᱟᱸᱫᱚ ᱵᱚᱸᱜᱟ᱾ ᱞᱩᱵᱷᱩᱨ ᱞᱩᱵᱷᱩᱨ ᱜᱚᱫ ᱞᱮᱱᱟ ᱱᱚᱜᱼᱚ ᱱᱟ ᱠᱚᱨᱮ᱾ ᱟᱫᱚ ᱛᱟᱵᱚᱱ ᱱᱤᱛᱚᱜ ᱫᱚ ᱱᱟᱦᱟᱜ ᱠᱚ ᱫᱮᱡ ᱦᱩᱭ ᱩᱛᱟᱹᱨ ᱟᱠᱟᱱᱟ ᱟᱨ ᱜᱟᱹᱰᱤ ᱱᱟᱦᱟᱜ ᱞᱟᱲᱟᱜ ᱞᱟᱹᱜᱤᱫ ᱦᱮᱸ ᱥᱮ᱾ ᱟᱨ ᱠᱷᱟᱹᱞᱤ ᱛᱤᱱᱟᱹᱜ ᱢᱤᱱᱤᱴ ᱜᱟᱱ ᱪᱚ ᱱᱟᱦᱟᱜ ᱵᱟᱹᱠᱤ ᱢᱮᱱᱟᱜᱼᱟ᱾ ᱚᱠᱚᱭ ᱠᱚ ᱚᱠᱟ ᱠᱚᱨᱮ ᱯᱮ ᱫᱮᱡᱚᱜ ᱠᱟᱱᱟ, ᱥᱟᱭ ᱥᱟᱭ ᱫᱮᱡᱚᱜ ᱯᱮ, ᱤᱧ ᱫᱚ ᱜᱟᱹᱰᱤᱧ ᱞᱟᱲᱟᱣ ᱞᱟᱹᱜᱤᱫ ᱱᱟ᱾ ᱛᱟᱭᱚᱢ ᱛᱮ ᱵᱟᱝᱠᱷᱟᱱ ᱯᱮ ᱞᱟᱹᱭᱟ ᱜᱟᱹᱰᱤ ᱞᱟᱲᱟᱜ ᱠᱟᱱᱟ ᱪᱤᱠᱟᱹᱛᱮ᱾ ᱱᱚᱰᱮ ᱫᱚ ᱱᱟᱦᱟᱜ ᱫᱤᱫᱤ ᱛᱟᱠᱚ ᱢᱮᱱᱟᱜ ᱠᱚᱣᱟ᱾ ᱱᱚᱛᱮ, ᱱᱚᱛᱮ ᱠᱟᱹᱴᱤᱡ᱾ ᱦᱳᱭ᱾ ᱟᱵᱚ ᱢᱮᱱᱟᱜ ᱵᱚᱱᱟ᱾ ᱟᱫᱚ ᱥᱟᱦᱚᱵ ᱟᱠᱟᱱᱟ ᱯᱮ ᱛᱚ? ᱮᱠᱫᱚᱢ᱾ ᱦᱳᱭ, ᱟᱫᱚ ᱢᱚᱴᱟ ᱢᱚᱴᱟ ᱫᱷᱟᱨᱟ ᱟᱨᱟᱢ ᱥᱮ ᱦᱟᱸᱜ ᱫᱩᱲᱩᱵ ᱠᱟᱛᱮ ᱞᱮ ᱪᱟᱞᱟᱜ ᱠᱟᱱᱟ᱾ ᱦᱮᱸ, ᱦᱮᱸ᱾ ᱦᱳᱭ ᱛᱚᱵᱮ, ᱟᱨ ᱛᱟᱭᱚᱢ ᱥᱮᱫ ᱨᱮ ᱥᱟᱦᱚᱵ ᱠᱟᱱᱟ ᱠᱚ? ᱦᱮᱸ, ᱦᱮᱸ, ᱥᱟᱦᱚᱵ ᱡᱚᱛᱚ᱾ ᱦᱳᱭ, ᱟᱫᱚ ᱠᱤᱪᱷᱩ ᱜᱤᱫᱽᱨᱟᱹ ᱱᱟᱦᱟᱜ ᱱᱚᱛᱮ ᱨᱮ ᱱᱟᱦᱟᱜ ᱠᱚ ᱛᱟᱦᱮᱸ ᱫᱚᱦᱚᱭᱮᱱ ᱛᱟᱵᱚᱱ, ᱱᱚᱛᱮᱱ ᱠᱚ ᱠᱤᱪᱷᱩ ᱜᱤᱫᱽᱨᱟᱹ ᱱᱟᱦᱟᱜ᱾ ᱟᱫᱚ ᱱᱤᱛᱚᱜ ᱫᱚ ᱱᱟᱦᱟᱜ ᱯᱷᱟᱸᱠᱟ ᱯᱷᱟᱸᱠᱟ ᱫᱷᱟᱨᱟ ᱜᱮᱞᱮ ᱪᱟᱞᱟᱜ ᱠᱟᱱᱟ, ᱦᱮᱸ ᱪᱮ? ᱢᱟᱹᱨ, ᱢᱟᱹᱨ, ᱫᱩᱲᱩᱵ ᱯᱮ᱾ ᱟᱢ ᱚᱠᱟᱨᱮᱢ ᱫᱩᱲᱩᱵ ᱠᱟᱱᱟ ᱟᱢ? ᱱᱚᱣᱟ ᱨᱮᱜᱮ? ᱟᱢ ᱚᱠᱟᱨᱮ? ᱤᱧ ᱫᱚ ᱟᱵᱚᱣᱟᱜ ᱜᱟᱹᱰᱤ ᱨᱮ ᱱᱚᱜᱼᱚᱭ᱾ ᱚ, ᱪᱚᱞᱚ ᱛᱚᱵᱮ᱾ ᱥᱠᱚᱨᱯᱤᱭᱳ᱾ ᱪᱚᱞᱚ᱾ ᱪᱚᱞᱚ, ᱚᱠᱟ ᱠᱚᱨᱮ ᱯᱮ ᱫᱩᱲᱩᱵ ᱠᱟᱱᱟ? ᱯᱟᱨᱴᱤ ᱫᱚ ᱵᱟᱵᱚᱱ ᱪᱮᱫᱟ᱾ ᱟᱱᱮ ᱛᱟᱵᱚᱱ, ᱱᱚᱣᱟ ᱠᱚ ᱱᱚᱜᱼᱚ ᱱᱚᱝᱠᱟᱛᱮ ᱛᱟᱵᱚᱱ ᱱᱚᱜᱼᱚ ᱠᱚ ᱞᱟᱭᱤᱱ ᱠᱟᱱᱟ᱾ ᱨᱟᱡᱮᱥ ᱵᱟᱹᱵᱩ? ᱨᱮᱰᱤ᱾ ᱨᱮᱰᱤ ᱜᱮᱭᱟᱢ ᱛᱚ? ᱱᱤᱛᱚᱜ ᱫᱚ ᱪᱚᱞᱚ ᱵᱚᱱ᱾ Going house. ᱟᱹᱰᱤ ᱫᱤᱱ ᱵᱚᱱ ᱛᱟᱦᱮᱸᱭᱮᱱᱟ, ᱯᱨᱳᱜᱨᱟᱢ ᱠᱮᱜᱼᱟ ᱵᱚᱱ᱾ 12 ᱛᱟᱹᱨᱤᱠᱷ ᱠᱷᱚᱱᱟᱜ᱾ 12 ᱛᱟᱹᱨᱤᱠᱷ ᱠᱷᱚᱱ᱾ ᱛᱮᱦᱮᱧ ᱦᱩᱭᱩᱜ ᱠᱟᱱᱟ 20 ᱛᱟᱹᱨᱤᱠᱷ᱾ ᱛᱮᱦᱮᱧ 21᱾ ᱦᱮᱸ, 21 ᱛᱟᱹᱨᱤᱠᱷ ᱠᱷᱚᱱᱟᱜ᱾ 21 ᱛᱟᱹᱨᱤᱠᱷ᱾ ᱡᱟᱹᱥᱛᱤ ᱫᱤᱱ ᱫᱚ ᱵᱟᱝ, 9 ᱫᱤᱱ ᱜᱮᱵᱚᱱ ᱛᱟᱦᱮᱸ ᱠᱟᱱᱟ᱾ 9 ᱫᱤᱱ ᱜᱮ᱾ ᱚᱱᱟᱜᱮ ᱟᱹᱰᱤ ᱫᱤᱱ ᱵᱩᱡᱷᱟᱹᱜ ᱠᱟᱱᱟ ᱵᱷᱟᱹᱭ, ᱪᱮᱫ ᱮᱢ ᱞᱟᱹᱭᱟ? ᱟᱪᱪᱷᱟ, ᱪᱚᱞᱚ ᱵᱚᱱ, ᱟᱨᱚ ᱦᱚᱨ ᱠᱚᱨᱮ ᱱᱟᱜ ᱵᱚᱱ ᱧᱟᱯᱟᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱱᱚᱣᱟ ᱜᱟᱰᱟ ᱨᱮᱞᱮ ᱯᱷᱨᱮᱥ ᱮᱱᱟ ᱯᱩᱨᱟᱹ, ᱟᱹᱰᱤ ᱮᱴᱟᱜ ᱜᱮ, ᱟᱹᱰᱤ ᱨᱟᱹᱥᱠᱟᱹ ᱜᱮ, ᱟᱹᱰᱤ ᱡᱚᱢᱚᱠ ᱜᱮ᱾ ᱱᱚᱰᱮ ᱯᱩᱨᱟᱹ ᱞᱤᱸᱡᱤᱱ ᱫᱟᱜ ᱨᱮ ᱯᱩᱨᱟᱹ ᱠᱷᱟᱫᱟᱲ ᱠᱷᱟᱫᱟᱲ ᱫᱟᱜ ᱞᱤᱸᱡᱤᱱ ᱠᱟᱱᱟ, ᱦᱮᱸ ᱪᱮ? ᱟᱨ ᱯᱩᱨᱟᱹ ᱰᱟᱵᱟᱰᱩᱵᱩ ᱞᱮ ᱯᱟᱭᱨᱟᱭᱮᱱᱟ᱾ ᱟᱫᱚ ᱵᱟᱹᱧ ᱫᱮᱠᱷᱟᱣᱟᱫ ᱯᱮᱭᱟ ᱯᱟᱭᱨᱟ ᱫᱚ, ᱦᱮᱸ ᱪᱮ? ᱵᱟᱝᱠᱷᱟᱱ ᱟᱯᱮ ᱦᱚᱸ ᱯᱟᱭᱨᱟᱜ ᱥᱟᱱᱟ ᱯᱮᱭᱟ ᱢᱳᱵᱟᱭᱤᱞ ᱵᱷᱤᱛᱤᱨ ᱠᱚᱨᱮ᱾ ᱟᱫᱚ ᱚᱱᱮ ᱚᱱᱛᱮ ᱨᱮ ᱛᱟᱵᱚᱱ ᱦᱟᱸᱜ ᱜᱟᱹᱰᱤ ᱫᱚᱞᱮ ᱛᱤᱸᱜᱩ ᱟᱠᱟᱜᱼᱟ᱾ ᱟᱨ ᱴᱷᱤᱠ ᱜᱮᱭᱟ, ᱟᱫᱚ ᱛᱩᱯᱩ ᱦᱩᱭᱱᱟ, ᱱᱤᱛᱚᱜ ᱫᱚ ᱟᱨᱦᱚᱸ ᱫᱚᱦᱲᱟ ᱞᱮ ᱩᱰᱩᱠᱚᱜᱼᱟ᱾ ᱱᱤᱛᱚᱜ ᱫᱚ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱪᱮᱫ ᱞᱮᱠᱟ ᱞᱮ ᱥᱮᱴᱮᱨᱚᱜ ᱠᱟᱱᱟ, ᱦᱮᱸ ᱪᱮ? ᱱᱚᱜᱼᱚ ᱱᱚᱝᱠᱟᱱ ᱡᱟᱭᱜᱟ ᱛᱟᱵᱚᱱ ᱯᱩᱨᱟᱹ᱾ ᱱᱚᱣᱟ ᱫᱚ ᱱᱟᱦᱟᱜ ᱫᱟᱜ ᱠᱚ ᱤᱫᱤ ᱟᱠᱟᱫ ᱢᱚᱴᱟ ᱢᱚᱴᱟ ᱯᱟᱭᱤᱯ ᱛᱮ ᱱᱚᱰᱮ ᱠᱷᱚᱱᱟᱜ, ᱦᱮᱸ ᱪᱮ? ᱱᱚᱰᱮ ᱱᱟᱦᱟᱜ ᱟᱹᱰᱤ ᱜᱟᱱ ᱜᱟᱹᱰᱤ ᱢᱮᱱᱟᱜᱼᱟ᱾ ᱱᱚᱣᱟ ᱠᱚᱫᱚ ᱟᱞᱮᱭᱟᱜ ᱜᱟᱹᱰᱤ ᱫᱚ ᱱᱟᱦᱟᱜ ᱵᱟᱝ ᱠᱟᱱᱟ, ᱟᱞᱮᱭᱟᱜ ᱫᱚ ᱠᱷᱟᱹᱞᱤ ᱵᱟᱨᱭᱟ ᱜᱟᱹᱰᱤ᱾ ᱟᱨ ᱱᱚᱰᱮ ᱱᱟᱦᱟᱜ ᱯᱷᱳᱴᱳ ᱧᱚᱜ ᱠᱚᱣᱟᱞᱤᱧ ᱱᱩᱠᱩ ᱱᱟᱦᱟᱜ᱾ ᱦᱳᱭ, ᱢᱟᱥᱮ ᱪᱮᱫ ᱞᱮᱠᱟᱧ ᱯᱷᱳᱴᱳᱭᱮᱫ ᱯᱮᱭᱟ ᱱᱟᱦᱟᱜ᱾ ᱟᱪᱪᱷᱟ, ᱡᱚᱛᱚ ᱦᱚᱲ ᱯᱮ ᱛᱩᱯᱩ ᱦᱩᱭᱱᱟ ᱥᱮ ᱵᱟᱝᱟ? ᱚᱠᱚᱭ ᱠᱚ ᱯᱮ ᱛᱩᱯᱩ ᱠᱟᱱᱟ, ᱚᱠᱚᱭ ᱠᱚ ᱵᱟᱝᱟ, ᱞᱟᱹᱭ ᱯᱮ᱾ ᱟᱢ ᱛᱩᱯᱩ ᱠᱟᱱᱟᱢ? ᱤᱧ, ᱦᱳᱭ, ᱦᱳᱭ, ᱛᱩᱯᱩᱭᱱᱟᱹᱧ᱾ ᱦᱳᱭ, ᱮᱱᱛᱮᱫ᱾ ᱤᱧ ᱜᱮ ᱯᱷᱟᱥ ᱠᱟᱹᱱᱟᱹᱧ᱾ ᱟᱢ ᱜᱮ? ᱦᱳᱭ, ᱦᱳᱭ᱾ ᱚ ᱦᱚᱸ᱾ ᱜᱟᱹᱰᱤ ᱨᱮ ᱵᱟᱵᱚᱱ ᱫᱮᱡᱚᱜ, ᱡᱟᱦᱟᱸ ᱵᱟᱭ ᱛᱩᱯᱩ ᱠᱟᱱᱟ᱾ ᱦᱳᱭ᱾ ᱚᱱᱠᱟ ᱛᱟᱵᱚᱱ ᱱᱚᱰᱮ ᱠᱷᱚᱱᱟᱜ ᱫᱟᱜ ᱱᱚᱜᱼᱚ ᱱᱚᱝᱠᱟ ᱧᱮᱞᱚᱜ ᱠᱟᱱᱟ, ᱯᱩᱨᱟᱹ ᱟᱹᱰᱤ ᱠᱟᱡᱟᱠ ᱜᱮ᱾ ᱟᱫᱚ ᱛᱟᱵᱚᱱ ᱥᱮᱴᱮᱨ ᱦᱩᱭ ᱠᱟᱱᱟ, ᱱᱚᱣᱟ ᱫᱚ ᱫᱷᱚᱞᱰᱟᱸᱜᱟ ᱢᱳᱲ, ᱟᱥᱤᱨᱵᱟᱫᱽ ᱦᱳᱴᱮᱞ, ᱦᱮᱸ ᱪᱮ? ᱱᱚᱰᱮ ᱱᱟᱦᱟᱜ ᱱᱤᱛᱚᱜ ᱫᱚ ᱫᱟᱠᱟ ᱞᱮ ᱡᱚᱢᱮᱜᱼᱟ᱾ ᱛᱚᱞᱮ ᱦᱮᱡ ᱟᱠᱟᱱᱟ᱾ ᱱᱚᱝᱠᱟᱛᱮ ᱡᱟᱦᱟᱸ ᱛᱤᱱᱟᱹᱜ ᱠᱚ ᱫᱩᱲᱩᱵ ᱟᱠᱟᱱᱟ, ᱡᱚᱛᱚ ᱟᱞᱮᱨᱮᱱ ᱠᱚᱲᱟ ᱜᱮ᱾ ᱱᱚᱝᱠᱟᱛᱮ, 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 ᱱᱚᱝᱠᱟᱛᱮ ᱱᱩᱠᱤᱱ ᱵᱟᱨᱭᱟ᱾ ᱱᱚᱛᱮ ᱨᱮ ᱞᱟᱞᱟ ᱵᱟᱹᱵᱩ ᱪᱮᱫ ᱪᱚᱭ ᱯᱟᱲᱟᱣ ᱠᱮᱜᱼᱟ, ᱯᱚᱴᱟᱥ ᱥᱟᱠᱟᱢ ᱵᱟ? ᱦᱟᱹᱠᱩ ᱠᱟᱱᱟᱭ ᱥᱮ ᱯᱚᱴᱟᱥ ᱥᱟᱠᱟᱢ? ᱱᱩᱭ ᱫᱚ ᱤᱭᱟᱹ ᱦᱟᱹᱠᱩ, ᱪᱤᱞᱤ ᱦᱟᱹᱠᱩ ᱪᱚᱠᱚ ᱢᱮᱛᱟ ᱠᱚ᱾ ᱱᱚᱛᱮ ᱵᱤᱨᱵᱷᱟᱱ ᱵᱟᱹᱵᱩ ᱪᱟᱹᱞᱩ ᱩᱛᱟᱹᱨ ᱠᱮᱜᱼᱟ᱾ ᱪᱟᱹᱞᱩ ᱩᱛᱟᱹᱨ ᱠᱤᱫᱟᱹᱧ, ᱫᱤᱱ ᱜᱮ ᱢᱟᱲᱟᱝ ᱜᱮ᱾ ᱱᱚᱜᱼᱚ ᱱᱚᱝᱠᱟᱱ ᱫᱟᱠᱟ ᱠᱚ ᱮᱢ ᱠᱟᱜᱼᱟ, ᱯᱩᱨᱟᱹ ᱰᱩᱸᱵᱩᱜ ᱠᱚ ᱵᱮᱱᱟᱣ ᱠᱟᱜᱼᱟ, ᱰᱩᱸᱵᱩᱜ᱾ ᱟᱫᱚ ᱯᱟᱥᱱᱟᱣ ᱠᱟᱛᱮ, ᱢᱮᱞᱟᱣ ᱧᱚᱜ ᱠᱟᱛᱮ ᱞᱟᱯᱮᱫ ᱦᱩᱭᱩᱜᱼᱟ, ᱦᱮᱸ ᱪᱮ? ᱴᱷᱤᱠ ᱜᱮᱭᱟ, ᱛᱟᱵᱚᱱ ᱱᱚᱰᱮ ᱞᱮ ᱡᱚᱢ ᱞᱮᱜᱮ, ᱛᱟᱨᱯᱚᱨᱮ ᱱᱟᱦᱟᱜ ᱵᱚᱱ ᱧᱮᱞᱮᱜᱼᱟ ᱱᱟᱦᱟᱜ ᱟᱨᱚ ᱱᱟᱦᱟᱜ᱾ ᱟᱫᱚ ᱛᱟᱵᱚᱱ ᱱᱤᱛᱚᱜ ᱫᱚᱞᱮ ᱡᱚᱢ ᱦᱩᱭ ᱠᱮᱜᱼᱟ ᱱᱚᱜᱼᱚ ᱱᱚᱝᱠᱟᱛᱮ ᱯᱩᱨᱟᱹ, ᱟᱨ ᱱᱤᱛᱚᱜ ᱫᱚᱞᱮ ᱩᱰᱩᱠ ᱩᱛᱟᱹᱨᱚᱜ ᱞᱟᱹᱜᱤᱫ᱾ ᱟᱥᱚ᱾ ᱱᱚᱜᱼᱚ ᱱᱚᱰᱮ ᱱᱟᱜ, ᱱᱚᱰᱮ ᱞᱮ ᱡᱚᱢ ᱠᱮᱜᱼᱟ, ᱱᱚᱜᱼᱚᱭ ᱦᱳᱴᱮᱞ ᱟᱥᱤᱨᱵᱟᱫᱽ᱾ ᱡᱚᱢ ᱠᱮᱜᱼᱟ ᱯᱮ? ᱱᱩᱠᱤᱱ ᱱᱟᱜ ᱵᱟᱨᱭᱟ ᱵᱤᱴᱤ ᱛᱟᱹᱠᱤᱱ ᱱᱟᱣᱟᱱ ᱠᱤᱱ ᱞᱮ ᱟᱹᱜᱩ ᱛᱚᱨᱟ ᱟᱠᱟᱫ ᱠᱤᱱᱟ ᱫᱩᱢᱠᱟᱹ ᱫᱤᱥᱚᱢ ᱨᱮᱱ᱾ ᱟᱹᱰᱤ ᱨᱟᱹᱥᱠᱟᱹ ᱠᱤᱱ ᱦᱮᱡ ᱟᱠᱟᱱᱟ ᱵᱟ ᱵᱤᱴᱤ? ᱪᱮᱫ ᱵᱤᱴᱤ ᱧᱩᱛᱩᱢ ᱛᱟᱢ? ᱞᱚᱵᱚᱱᱤᱛᱟ ᱠᱤᱥᱠᱩ᱾ ᱟᱨ ᱟᱢᱟᱜ ᱫᱚ? ᱤᱧᱟᱹᱜ ᱥᱩᱨᱚᱡᱽᱢᱩᱱᱤ ᱠᱤᱥᱠᱩ᱾ ᱚ ᱦᱚᱸ᱾ ᱵᱟᱱᱟᱨ ᱱᱟᱜ ᱵᱤᱴᱤ ᱛᱟᱹᱠᱤᱱ ᱠᱤᱥᱠᱩ ᱵᱤᱴᱤ ᱠᱟᱱᱟ ᱠᱤᱱ, ᱦᱮᱸ ᱪᱮ? ᱴᱷᱤᱠ ᱜᱮᱭᱟ ᱛᱟᱵᱚᱱ, ᱟᱫᱚ ᱱᱚᱜᱼᱚᱭ ᱛᱟᱦᱞᱮ ᱜᱟᱹᱰᱤ, ᱱᱚᱜᱼᱚᱭ ᱢᱤᱫᱴᱟᱝ, ᱱᱚᱜᱼᱚᱭ ᱢᱤᱫᱴᱟᱝ, ᱦᱟᱱᱮ ᱢᱤᱫᱴᱟᱝ ᱟᱨ ᱦᱟᱱᱮ ᱢᱤᱫᱴᱟᱝ, ᱯᱚᱱᱭᱟ ᱜᱟᱹᱰᱤ ᱡᱚᱢ ᱦᱩᱭ ᱠᱮᱜᱼᱟ ᱞᱮ᱾ ᱱᱤᱛᱚᱜ ᱫᱚᱞᱮ ᱩᱰᱩᱠᱚᱜᱼᱟ ᱮᱠᱫᱚᱢ ᱱᱚᱱ ᱥᱴᱚᱯ᱾ ᱟᱫᱚ ᱛᱟᱵᱚᱱ ᱱᱤᱛᱚᱜ ᱫᱚ ᱯᱩᱨᱟᱹ ᱡᱷᱚᱠᱟᱨ ᱡᱷᱩᱠᱩᱨ ᱞᱤᱧ ᱜᱚᱜ ᱟᱱᱟ᱾ ᱢᱟᱱᱮ ᱱᱟᱦᱟᱜ ᱦᱚᱞᱟ ᱞᱮ ᱥᱮᱴᱮᱨ ᱮᱱᱟ᱾ ᱛᱮᱦᱮᱧ ᱫᱚ ᱱᱟᱦᱟᱜ 22 ᱛᱟᱹᱨᱤᱠᱷ ᱦᱩᱭᱩᱜ ᱠᱟᱱᱟ, ᱦᱮᱸ ᱥᱮ? ᱟᱨ ᱦᱚᱞᱟ ᱫᱚ ᱥᱮᱴᱮᱨ ᱮᱱᱟᱞᱮ ᱧᱤᱫᱟᱹ᱾ ᱧᱤᱫᱟᱹ ᱥᱮᱴᱮᱨ ᱠᱟᱛᱮ ᱫᱟᱠᱟ ᱡᱚᱢ ᱵᱟᱲᱟ ᱠᱟᱛᱮ ᱡᱟᱹᱯᱤᱫ ᱦᱩᱭᱱᱟ᱾ ᱛᱟᱨᱯᱚᱨᱮ ᱛᱮᱦᱮᱧ ᱫᱚ ᱟᱫᱚ ᱥᱮᱛᱟᱜ ᱨᱮ ᱡᱷᱟᱠᱟᱨ ᱡᱷᱩᱠᱩᱨ ᱵᱮᱜᱽ ᱠᱚᱞᱤᱧ ᱜᱚᱜ ᱠᱟᱜᱼᱟ ᱟᱨ ᱞᱤᱧ ᱨᱮᱞᱟᱜ ᱞᱟᱹᱜᱤᱫᱼᱟ᱾ ᱵᱤᱨᱚᱱ ᱯᱩᱨᱟᱹᱢ ᱜᱚᱜ ᱩᱛᱟᱹᱨ ᱠᱮᱜᱼᱟ, ᱦᱮᱸ? ᱦᱚᱸ, ᱜᱚᱜ ᱩᱛᱟᱹᱨ᱾ ᱦᱮᱸ, ᱚᱲᱟᱜ ᱥᱮᱱᱚᱜ ᱨᱟᱹᱥᱠᱟᱹ ᱫᱚ ᱫᱚᱢᱮ ᱨᱟᱹᱥᱠᱟᱹ᱾ ᱦᱮᱸ, ᱫᱚᱢᱮ ᱨᱟᱹᱥᱠᱟᱹ ᱵᱩᱡᱷᱟᱹᱜ ᱠᱟᱱ ᱫᱚ᱾ ᱟᱪᱪᱷᱟ, ᱢᱟ ᱛᱚᱵᱮ, ᱦᱮᱸ, ᱱᱩᱠᱩ ᱵᱮᱴᱟ ᱛᱟᱠᱚ ᱫᱚ ᱱᱚᱜᱼᱚ ᱱᱚᱝᱠᱟ ᱠᱚ ᱡᱟᱹᱯᱤᱫ ᱵᱟᱲᱟ ᱟᱠᱟᱜᱼᱟ, ᱱᱩᱠᱩ ᱜᱤᱛᱤᱡ ᱵᱟᱲᱟ ᱟᱠᱟᱜᱼᱟ ᱠᱚ, ᱱᱟᱛᱮ ᱨᱮᱦᱚᱸ ᱠᱚ ᱜᱤᱛᱤᱡ ᱟᱠᱟᱜᱼᱟ᱾ ᱟᱫᱚ ᱞᱟᱭᱤᱴ ᱠᱟᱹᱴᱤᱡ ᱢᱤᱫᱴᱟᱝ ᱜᱮ ᱛᱟᱞᱮᱭᱟ ᱰᱤᱵᱤ ᱫᱚ, ᱚᱱᱟᱛᱮ ᱟᱫᱚ ᱩᱱᱟᱹᱜ ᱵᱟᱝ ᱧᱮᱞ ᱴᱷᱤᱠᱚᱜ ᱠᱟᱱᱟ᱾ ᱟᱫᱚ ᱛᱟᱵᱚᱱ ᱯᱷᱟᱭᱱᱟᱞᱤ ᱚᱲᱟᱜ ᱥᱮᱴᱮᱨ ᱦᱩᱭᱱᱟ, ᱢᱟᱱᱮ ᱱᱟᱦᱟᱜ ᱟᱞᱮ ᱚᱲᱟᱜ, ᱦᱮᱸ ᱪᱮ᱾ ᱟᱨ ᱱᱤᱛᱚᱜ ᱱᱚᱰᱮ ᱥᱮᱴᱮᱨ ᱠᱟᱛᱮ ᱞᱚᱞᱚ ᱫᱟᱜ ᱠᱚᱞᱤᱧ ᱧᱩ ᱵᱟᱲᱟ ᱠᱮᱜᱼᱟ᱾ ᱨᱮᱭᱟᱲ ᱫᱟᱜ ᱠᱚᱫᱚ ᱵᱟᱝᱟ, ᱦᱮᱸ ᱪᱮ? ᱨᱮᱭᱟᱲ ᱫᱚ ᱨᱮᱭᱟᱲ ᱠᱟᱱᱟ ᱛᱚ, ᱟᱫᱚ ᱚᱱᱟᱛᱮ ᱨᱮᱭᱟᱲ ᱠᱚᱫᱚ ᱵᱟᱹᱞᱤᱧ ᱧᱩ ᱞᱮᱜᱼᱟ, ᱞᱚᱞᱚ ᱫᱟᱜ ᱜᱮ᱾ ᱚᱱᱛᱮ ᱨᱮ ᱚᱱᱮ ᱚᱱᱟ, ᱚᱱᱟᱛᱮ ᱱᱚᱣᱟ ᱠᱚᱛᱮ ᱞᱤᱧ ᱧᱩ ᱵᱟᱲᱟ ᱠᱮᱜᱼᱟ, ᱦᱮᱸ ᱪᱮ? ᱵᱟᱝᱠᱷᱟᱱ ᱯᱮ ᱞᱟᱹᱭᱟ ᱱᱟᱜ ᱨᱮᱭᱟᱲ ᱫᱟᱜ ᱠᱤᱱ ᱧᱩ ᱠᱮᱜᱼᱟ, ᱟᱫᱚ ᱞᱚᱞᱚ ᱫᱟᱜ ᱠᱤᱱ ᱞᱟᱹᱭᱮᱜᱼᱟ᱾ ᱟᱫᱚ ᱱᱤᱛᱚᱜ ᱵᱤᱨᱵᱟᱱ ᱵᱟᱹᱵᱩ ᱦᱚᱸᱭ ᱨᱮᱞᱟᱣ ᱡᱟᱣᱨᱟᱜᱼᱟ᱾ ᱚᱱᱟ ᱫᱚ ᱜᱚᱜᱟ? ᱦᱳᱭ, ᱦᱳᱭ, ᱜᱚᱜ ᱮᱫᱟᱭ, ᱱᱚᱜᱼᱚᱭ ᱧᱮᱞ ᱯᱮ᱾ ᱟᱯᱮ ᱫᱚ ᱦᱳᱭᱛᱳ ᱵᱟᱯᱮ ᱵᱟᱲᱟᱭᱟ ᱱᱚᱣᱟ ᱜᱚᱜ ᱫᱚ᱾ ᱚᱱᱠᱟ ᱠᱚ ᱜᱚᱜᱟ᱾ ᱥᱮᱬᱟᱭᱟᱯᱮ ᱱᱟᱦᱟᱜ, ᱦᱮᱸ ᱥᱮ? ᱟᱨ ᱱᱚᱣᱟ ᱫᱚ ᱱᱟᱦᱟᱜ ᱢᱟᱲᱟᱝ ᱫᱷᱟᱨᱮ ᱨᱮ ᱜᱚᱜᱟᱭ ᱱᱟᱦᱟᱜ᱾ ᱟᱫᱚ ᱮᱱᱟᱝ ᱫᱚ ᱱᱟᱦᱟᱜ ᱦᱚᱨᱛᱮ ᱵᱟᱹᱞᱤᱧ ᱵᱞᱚᱜ ᱞᱮᱜᱼᱟ, ᱯᱩᱨᱟᱹ ᱞᱤᱧ ᱮᱥᱮᱫ ᱪᱟᱵᱟ ᱞᱮᱱᱟ ᱜᱚᱴᱟ ᱫᱷᱟᱨᱮ ᱵᱮᱜᱽ ᱛᱮᱜᱮ᱾ ᱴᱷᱤᱠ ᱜᱮᱭᱟ ᱛᱟᱵᱚᱱ, ᱱᱤᱛᱚᱜ ᱵᱤᱨᱵᱷᱟᱱ ᱵᱟᱹᱵᱩ ᱵᱤᱫᱟᱹᱭ ᱜᱚᱫ ᱠᱟᱭ ᱜᱮᱵᱚᱱ᱾ ᱟᱫᱚ ᱛᱟᱵᱚᱱ ᱥᱴᱟᱱᱰ ᱱᱚᱰᱮ ᱢᱮᱱᱟᱜᱼᱟ ᱦᱟᱸᱜ᱾ ᱫᱚᱢᱮ ᱪᱚᱠ ᱪᱚᱠ ᱡᱷᱚᱠ ᱞᱤᱧ ᱦᱮᱡ ᱠᱟᱱᱟ᱾ ᱡᱩᱛᱟᱹ ᱯᱷᱤᱛᱟᱹ ᱠᱚ ᱛᱤᱨ ᱪᱚ ᱛᱚᱯᱟᱜ ᱠᱟᱱᱟ᱾ ᱵᱟᱹᱡ ᱛᱟᱨᱟ᱾ ᱟᱹᱵᱤᱱ ᱫᱚ ᱥᱤᱴ ᱠᱚ ᱪᱷᱟᱲᱟᱣ ᱠᱟᱛᱮ ᱱᱟ ᱩᱰᱩᱠᱚᱜᱼᱟ᱾ ᱚᱸᱰᱮ ᱠᱟᱹᱵᱩᱜ ᱵᱟᱝ, ᱵᱟᱹᱠᱩᱜ ᱵᱟᱝ ᱞᱟᱜᱟᱣ ᱦᱩᱭ ᱠᱟᱱ ᱫᱚ᱾ ᱴᱨᱮᱱ ᱪᱟᱞᱟᱜ ᱠᱟᱱᱟ ᱠᱚ ᱫᱚ ᱚᱲᱟᱜ᱾ ᱩᱱᱟᱹᱜ ᱫᱤᱱ ᱯᱚᱨᱮ ᱫᱚ᱾ ᱤᱭᱟᱹ ᱯᱩᱭᱥᱟᱹ ᱴᱷᱤᱠ ᱞᱟᱝ ᱧᱟᱢ ᱠᱮᱫ ᱛᱮ ᱵᱟᱠᱷᱟᱱ᱾ ᱴᱷᱤᱠ ᱜᱮᱭᱟ ᱛᱚᱵᱮ ᱢᱟ, ᱦᱮᱸ? ᱢᱟ ᱨᱮᱥᱴ ᱢᱮ᱾ ᱴᱷᱤᱠ ᱜᱮᱭᱟ ᱢᱟ᱾ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱵᱤᱨᱵᱷᱟᱱ ᱵᱚᱱ ᱵᱤᱫᱟᱹᱭ ᱜᱚᱫ ᱠᱟᱫᱮᱭᱟ᱾ ᱟᱨ ᱟᱵᱚ ᱦᱚᱸ ᱱᱤᱛᱚᱜ ᱫᱚ ᱯᱷᱨᱮᱥ ᱵᱟᱲᱟ ᱠᱟᱛᱮ ᱵᱚᱱ ᱡᱤᱨᱟᱹᱣ ᱧᱚᱜᱚᱜᱼᱟ᱾ ᱟᱨ ᱛᱟᱵᱚᱱ ᱡᱟᱹᱯᱩᱫ ᱠᱚᱨᱮ ᱡᱟᱦᱟᱸ ᱯᱨᱳᱜᱨᱟᱢ ᱠᱚᱛᱮ ᱡᱟᱦᱟᱸ ᱦᱚᱲᱢᱚ ᱠᱚ ᱵᱩᱡᱷᱟᱹᱜ ᱠᱟᱱᱟ ᱥᱮ, ᱟᱨ ᱟᱞᱚᱯᱮ ᱢᱮᱱᱟ ᱛᱟᱵᱚᱱ᱾ ᱴᱷᱤᱠ ᱜᱮᱭᱟ, ᱚᱱᱠᱟ ᱢᱟ ᱦᱩᱭᱩᱜ ᱜᱮᱭᱟ᱾ ᱟᱫᱚ ᱟᱨ ᱱᱟᱦᱟᱜ ᱢᱩᱪᱟᱹᱫ ᱨᱤᱧ ᱞᱟᱹᱭ ᱟᱯᱮ ᱠᱟᱱ ᱛᱟᱵᱚᱣᱟ ᱡᱮ ᱱᱤᱭᱟᱹ ᱪᱮᱱ ᱫᱚ ᱱᱟᱦᱟᱜ ᱢᱚᱬᱮ ᱜᱚᱴᱟᱝ ᱞᱮ ᱠᱚᱨᱟᱣ ᱠᱮᱫᱟ᱾ ᱟᱨ ᱢᱤᱫᱴᱟᱝ ᱢᱟ ᱱᱟᱦᱟᱜ ᱵᱟᱞᱮ ᱠᱚᱨᱟᱣ ᱫᱟᱲᱮᱭᱟᱫᱟ, ᱯᱩᱨᱟᱹ ᱞᱮ ᱟᱹᱛᱩᱭᱮᱱᱟ ᱚᱱᱟ ᱜᱨᱤᱱ ᱨᱩᱢ ᱠᱚᱨᱮ, ᱦᱟᱹᱠᱩ ᱠᱚ ᱦᱮᱡ ᱟᱫ ᱞᱮᱭᱟ ᱦᱮᱸ᱾ ᱟᱨ ᱚᱱᱟ ᱫᱚ ᱱᱟᱦᱟᱜ ᱢᱟᱨᱪ ᱞᱮ ᱠᱚᱨᱟᱣᱟ ᱱᱟᱦᱟᱜ, ᱵᱷᱤᱰᱤᱭᱳ ᱨᱤᱧ ᱞᱟᱹᱭ ᱟᱠᱟᱫ ᱜᱮᱭᱟ ᱢᱟᱲᱟᱝ ᱛᱮᱭᱟᱜ ᱵᱷᱤᱰᱤᱭᱳ ᱨᱮ᱾ ᱴᱷᱤᱠ ᱜᱮᱭᱟ ᱛᱟᱵᱚᱱ, ᱟᱨ ᱱᱚᱛᱮ ᱨᱮ ᱤᱧ ᱵᱟᱵᱟ ᱦᱚᱸᱭ ᱦᱮᱡ ᱮᱱᱟ ᱴᱤᱭᱩᱥᱚᱱ ᱠᱷᱚᱱᱟᱜ᱾ ᱱᱤᱛᱚᱜ ᱫᱚ ᱡᱚᱢᱟᱜ ᱡᱚᱢ ᱧᱚᱜᱮᱜᱼᱟ ᱟᱨ ᱥᱠᱩᱞᱮ ᱪᱟᱞᱟᱜᱼᱟ᱾ ᱵᱟᱵᱟ, ᱪᱮᱫ ᱞᱮᱠᱟᱢ ᱵᱩᱡᱷᱟᱹᱣ ᱠᱮᱜᱼᱟ ᱤᱧ ᱥᱮᱴᱮᱨᱮᱱ ᱠᱷᱟᱱᱤᱧ? ᱟᱹᱰᱤ ᱨᱟᱹᱥᱠᱟᱹ᱾ ᱟᱹᱰᱤ ᱨᱟᱹᱥᱠᱟᱹ? ᱴᱷᱤᱠ ᱜᱮᱭᱟ ᱛᱟᱵᱚᱱ, ᱟᱨ ᱵᱷᱤᱰᱤᱭᱳ ᱦᱚᱸ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾